ᱦᱚᱛᱮᱛᱮ ᱡᱟᱦᱟᱸ ᱥᱟᱱᱛᱟᱲᱤ ᱥᱟᱦᱤᱛ ᱟᱨ ᱥᱚᱦᱨᱟᱭ ᱯᱚᱨᱚᱵᱽ ᱱᱤᱭᱮ ᱟᱨ ᱥᱟᱶᱛᱮ ᱵᱞᱟᱰ ᱰᱳᱱᱮᱥᱚᱱ ᱠᱚ ᱱᱤᱭᱮᱛᱮ ᱱᱚᱰᱮ ᱡᱟᱦᱟᱸ ᱟᱵᱚ ᱵᱚᱱ ᱡᱟᱨᱣᱟ ᱟᱠᱟᱱ, ᱱᱚᱣᱟ ᱫᱚᱥᱟᱨ ᱡᱟᱦᱟᱸ ᱵᱮᱞᱟ ᱨᱮᱭᱟᱜ ᱡᱟᱦᱟᱸ ᱯᱨᱳᱜᱨᱟᱢ ᱠᱟᱱ, ᱱᱚᱣᱟ ᱨᱮ ᱟᱵᱚᱨᱮᱱ ᱢᱟᱨᱟᱝ ᱯᱮᱲᱟ ᱢᱟᱱᱚᱛᱟᱱ ᱮᱢᱮᱞᱮ ᱥᱟᱦᱮᱵᱽ, ᱥᱟᱶᱛᱮ ᱱᱚᱰᱮ ᱫᱩᱲᱩᱵ ᱢᱮᱱᱟᱜ ᱠᱚᱣᱟ ᱟᱵᱚᱨᱮᱱ ᱡᱚᱛᱚ ᱜᱟᱹᱠᱷᱩᱲ ᱠᱚ, ᱟᱹᱭᱩᱨᱟᱱ ᱠᱚ, ᱥᱟᱶᱛᱮ ᱥᱮᱴᱮᱨ ᱢᱮᱱᱟᱜ ᱯᱮ ᱛᱟᱵᱚᱱ ᱴᱚᱴᱷᱟ ᱴᱚᱴᱷᱟ ᱠᱷᱚᱱ ᱥᱟᱶᱛᱟ ᱥᱟᱶᱦᱮᱫ ᱟᱹᱭᱩᱨᱤᱭᱟᱹ ᱠᱚ, ᱫᱤᱥᱚᱢ ᱫᱩᱞᱟᱹᱲᱤᱭᱟᱹ ᱠᱚ, ᱜᱚ ᱵᱟᱵᱟ ᱵᱚᱭᱦᱟ ᱢᱤᱥᱤ ᱠᱚ, ᱞᱟᱹᱴᱩ ᱠᱚᱫᱚ ᱤᱧ ᱥᱮᱱ ᱠᱷᱚᱱ ᱟᱹᱰᱤ ᱜᱩᱱᱢᱟᱱ ᱡᱚᱦᱟᱨ ᱟᱨ ᱠᱟᱹᱴᱤᱡ ᱠᱚᱫᱚ ᱫᱩᱞᱟᱹᱲ ᱛᱷᱩᱢᱤᱧ ᱪᱟᱞ ᱟᱵᱚᱱᱟ᱾ ᱤᱧ ᱫᱚ ᱡᱟᱢᱛᱟᱲᱟ ᱥᱮᱱ ᱠᱷᱚᱱ, ᱥᱟᱱᱛᱷᱟᱞ ᱯᱟᱨᱜᱟᱱᱟ ᱦᱩᱞ ᱫᱤᱥᱚᱢ ᱥᱮᱱ ᱠᱷᱚᱱ, ᱟᱨ ᱱᱚᱰᱮ ᱢᱚᱴᱟᱢᱩᱴᱤ 8-10 ᱵᱚᱪᱷᱚᱨ ᱠᱷᱚᱱ ᱫᱚ ᱡᱟᱣᱜᱮ ᱦᱤᱡᱩᱜ ᱦᱩᱭᱩᱜ ᱠᱟᱱᱟ᱾ ᱟᱨ ᱱᱚᱰᱮᱱᱟᱜ ᱡᱟᱦᱟᱸ ᱪᱟᱹᱛ ᱵᱚᱸᱜᱟ ᱨᱮ ᱡᱟᱦᱟᱸ ᱯᱚᱨᱚᱵᱽ ᱦᱩᱭᱩᱜ ᱛᱟᱵᱚᱱ, ᱚᱱᱟ ᱨᱮᱦᱚᱸ ᱵᱚᱨᱟᱵᱚᱨ ᱜᱮ ᱥᱮᱞᱮᱫ ᱵᱟᱲᱟ ᱦᱩᱭᱩᱜ ᱠᱟᱱᱟ᱾ ᱟᱨ ᱚᱱᱟ ᱤᱭᱟᱹᱛᱮ ᱱᱚᱰᱮ ᱡᱤᱣᱤ ᱛᱚᱞ ᱟᱠᱟᱱ ᱞᱮᱠᱟᱧ ᱟᱹᱭᱠᱟᱹᱣᱟ᱾ ᱜᱚ ᱡᱚᱵᱮ ᱵᱮᱸᱰᱟᱣ ᱱᱟ 2 ᱵᱚᱪᱷᱚᱨ ᱢᱟᱲᱟᱝ, ᱛᱚ ᱱᱚᱰᱮ ᱜᱮᱞᱮ ᱟᱹᱜᱩ ᱞᱮᱫᱮᱭᱟ᱾ ᱟᱨ ᱱᱚᱰᱮ ᱜᱮ ᱩᱱᱤᱭᱟᱜ ᱢᱩᱪᱟᱹᱫ ᱠᱨᱤᱭᱟᱠᱨᱚᱢ ᱫᱚ ᱦᱩᱭ ᱠᱟᱱᱟ᱾ ᱟᱨ ᱱᱚᱣᱟ ᱵᱷᱟᱸᱰᱟᱱ ᱠᱟᱹᱢᱤ ᱨᱮ ᱱᱚᱰᱮᱱ ᱠᱚᱢᱤᱴᱤ ᱨᱮᱱ ᱦᱚᱸᱠᱚ ᱥᱮᱴᱮᱨ ᱞᱮᱱᱟ, ᱱᱮᱣᱛᱟ ᱞᱮᱫ ᱠᱚᱣᱟ ᱵᱚᱱ᱾ ᱟᱫᱚ ᱚᱱᱟ ᱤᱭᱟᱹ ᱛᱮᱦᱚᱸ ᱚᱠᱟ ᱞᱮᱠᱟ ᱪᱚ ᱢᱚᱱᱮ ᱡᱤᱣᱤ ᱟᱹᱰᱤ ᱟᱸᱴ ᱛᱚᱞ ᱢᱮᱱᱟᱜᱼᱟ᱾ ᱟᱨ ᱚᱱᱟᱛᱮ ᱡᱚᱠᱷᱚᱱ ᱜᱮ ᱱᱚᱰᱮ ᱦᱚᱦᱚ ᱦᱩᱭᱩᱜ ᱠᱷᱟᱱ, ᱱᱚᱛᱮ ᱠᱷᱚᱡ ᱜᱤᱨᱟᱹ ᱪᱟᱞᱟᱣ ᱞᱮᱱᱠᱷᱟᱱ, ᱛᱚ ᱦᱤᱡᱩᱜ ᱜᱮ ᱥᱟᱱᱟᱣᱟ᱾ ᱟᱨ ᱚᱱᱠᱟ ᱞᱮᱠᱟᱛᱮ ᱛᱮᱦᱮᱧ ᱫᱚ ᱵᱟᱵᱟ ᱛᱟᱠᱚ ᱫᱚ ᱵᱟᱝ ᱠᱚ ᱥᱮᱴᱮᱨ ᱟᱠᱟᱱᱟ, ᱟᱞᱮ ᱠᱚᱲᱟ ᱠᱚᱜᱮ ᱛᱮᱦᱮᱧ ᱫᱚᱠᱚ ᱜᱚᱲ ᱟᱠᱟᱫ ᱞᱮᱭᱟ ᱦᱟᱸᱜ᱾ ᱡᱟᱭ ᱵᱟᱦᱳᱠ, ᱛᱚᱵᱮ ᱛᱮᱦᱮᱧ ᱥᱟᱱᱛᱷᱟᱞ ᱯᱟᱨᱜᱟᱱᱟ ᱨᱮᱭᱟᱜ ᱡᱟᱦᱟᱸ ᱯᱚᱨᱤᱥᱛᱷᱤᱛᱤ ᱠᱟᱱᱟ, ᱯᱚᱨᱤᱥᱛᱷᱤᱛᱤ ᱫᱚ ᱟᱹᱰᱤ ᱰᱟᱢᱟᱰᱳᱞ ᱜᱮᱭᱟ, ᱟᱹᱰᱤ ᱰᱟᱢᱟᱰᱳᱞ ᱜᱮᱭᱟ᱾ ᱟᱨ ᱱᱚᱣᱟ ᱯᱚᱨᱤᱥᱛᱷᱤᱛᱤ ᱡᱩᱫᱤ ᱵᱚᱱ ᱵᱩᱡᱷᱟᱹᱣᱟ, ᱛᱚ ᱱᱚᱣᱟ ᱨᱮᱭᱟᱜ ᱛᱷᱚᱲᱟ ᱱᱟᱜᱟᱢ ᱥᱮᱫ ᱵᱚᱱ ᱪᱟᱞᱟᱜᱼᱟ, ᱤᱛᱤᱦᱟᱥ ᱥᱮᱫ ᱵᱚᱱ ᱪᱟᱞᱟᱜᱼᱟ, ᱚᱠᱟᱨᱮ ᱥᱟᱱᱛᱟᱞ ᱯᱟᱨᱜᱟᱱᱟ ᱚᱠᱟ ᱞᱮᱠᱟ ᱵᱮᱱᱟᱣ ᱞᱮᱱᱟ, ᱪᱮᱫ ᱞᱮᱠᱟᱛᱮ ᱥᱟᱱᱛᱟᱞ ᱯᱟᱨᱜᱟᱱᱟ ᱫᱤᱥᱚᱢ ᱧᱩᱛᱩᱢ ᱟᱠᱟᱱᱟ᱾ ᱟᱞᱮ ᱨᱮᱱ ᱦᱟᱲᱟᱢ ᱠᱚᱠᱚ ᱞᱟᱹᱭᱟ ᱡᱮ ᱱᱚᱛᱮ ᱠᱷᱚᱡ ᱜᱮ, ᱱᱟᱹᱭ ᱯᱟᱨᱚᱢ ᱠᱷᱚᱡ ᱜᱮ ᱟᱵᱚ ᱵᱚᱱ ᱦᱮᱡ ᱟᱠᱟᱱᱟ᱾ ᱜᱚᱲᱚᱢ ᱦᱟᱲᱟᱢ ᱛᱟᱠᱚ ᱠᱚ ᱢᱮᱱᱮᱫ ᱛᱟᱦᱮᱱᱟ ᱠᱤ ᱟᱵᱚ ᱫᱚ ᱱᱟᱹᱭ ᱯᱟᱨᱚᱢ ᱠᱷᱚᱡ ᱜᱮᱵᱚᱱ ᱦᱮᱡ ᱟᱠᱟᱱᱟ᱾ ᱟᱨ ᱥᱟᱹᱨᱤ ᱠᱟᱛᱷᱟ ᱠᱟᱱ ᱜᱮᱭᱟ, ᱛᱤᱨᱮ ᱱᱚᱛᱮ ᱠᱷᱚᱱ ᱜᱮ ᱟᱵᱚᱨᱮᱱ ᱦᱟᱯᱲᱟᱢ ᱠᱚ ᱚᱱᱛᱮ ᱠᱚ ᱵᱟᱥᱟ ᱵᱟᱹᱲᱤ ᱠᱟᱱᱟ ᱥᱟᱱᱛᱷᱟᱞ ᱯᱟᱨᱜᱟᱱᱟ ᱫᱤᱥᱚᱢ ᱨᱮ᱾ ᱚᱱᱟ ᱨᱮᱭᱟᱜ ᱢᱤᱫᱴᱮᱡ ᱡᱩᱫᱟᱹ ᱠᱟᱹᱦᱱᱤ ᱢᱮᱱᱟᱜᱼᱟ᱾ ᱟᱨ ᱚᱱᱟ ᱵᱤᱨ ᱥᱟᱯᱷᱟᱭ ᱞᱟᱹᱜᱤᱫ ᱛᱮ ᱚᱱᱛᱮ ᱠᱚ ᱤᱫᱤ ᱞᱮᱫ ᱠᱚᱣᱟ ᱤᱝᱨᱮᱡᱽ ᱠᱚ᱾ ᱛᱤᱨᱮ 1763 ᱨᱮ ᱤᱝᱨᱮᱡᱽ ᱥᱟᱶᱛᱮ ᱛᱟᱯᱟᱢ ᱦᱩᱭᱱᱟ, ᱵᱟᱝᱜᱟᱞ ᱨᱮᱱ ᱡᱟᱦᱟᱸ ᱩᱱ ᱥᱚᱢᱚᱭ ᱠᱚ ᱛᱟᱦᱮᱸ ᱠᱟᱱᱟ ᱥᱟᱥᱚᱱ ᱠᱚ, ᱟᱨ ᱩᱱᱠᱩ ᱵᱟᱝᱜᱟᱞ ᱨᱮᱭᱟᱜ ᱫᱤᱣᱟᱱᱤ ᱡᱚᱵ ᱠᱚ ᱧᱟᱢ ᱠᱮᱫᱟ ᱤᱝᱨᱮᱡᱽ, ᱛᱚ ᱩᱱ ᱥᱚᱢᱚᱭ ᱩᱱᱠᱩ ᱵᱤᱨ ᱵᱩᱨᱩ ᱥᱟᱯᱷᱟᱭ ᱨᱮᱭᱟᱜ ᱠᱟᱹᱢᱤ ᱦᱚᱨᱟ, ᱪᱩᱸᱠᱤ ᱩᱱᱠᱩ ᱰᱷᱮᱨ ᱥᱮ ᱰᱷᱮᱨ ᱨᱮᱵᱷᱮᱱᱤᱭᱩ ᱦᱟᱛᱟᱣ ᱨᱮᱱᱟᱜ ᱠᱚ ᱠᱩᱨᱩᱢᱩᱴᱩᱭᱮᱫ ᱛᱟᱦᱮᱱᱟ᱾ ᱚᱱᱟ ᱤᱭᱟᱹᱛᱮ ᱟᱵᱚ ᱫᱚ ᱢᱤᱫ ᱛᱮ ᱠᱟᱹᱢᱤ ᱵᱟᱞᱟ ᱠᱟᱱᱟ ᱵᱚᱱ᱾ ᱟᱵᱚᱣᱟᱜ ᱥᱚᱢᱟᱡᱽ ᱱᱩᱱᱟᱹᱜ ᱠᱮᱴᱮᱡᱼᱟ, ᱥᱟᱛ ᱡᱩᱜᱽ ᱠᱷᱚᱱ ᱱᱩᱱᱟᱹᱜ ᱠᱮᱴᱮᱡ, ᱢᱤᱫ ᱛᱮ ᱠᱟᱹᱢᱤ, ᱢᱤᱫ ᱛᱮ ᱥᱮᱨᱮᱧ, ᱢᱤᱫ ᱛᱮ ᱮᱱᱮᱡ, ᱱᱚᱣᱟ ᱜᱮ ᱟᱵᱚᱣᱟᱜ ᱫᱚ᱾ ᱟᱫᱚ ᱚᱱᱟ ᱤᱭᱟᱹᱛᱮ ᱢᱤᱫ ᱛᱮᱠᱚ ᱠᱟᱹᱢᱤᱭ ᱛᱟᱵᱚᱱᱟ, ᱢᱤᱫ ᱛᱮ ᱥᱤᱭᱳᱜ ᱠᱚ ᱡᱚᱲᱟᱣᱟ ᱥᱮᱛᱟᱜ ᱨᱮ, ᱢᱤᱫ ᱱᱟᱠᱷᱟ ᱨᱮᱭᱟᱜ ᱵᱟᱹᱲᱦᱟᱹᱭ ᱠᱚ ᱥᱤ ᱯᱩᱨᱟᱹᱣ ᱪᱟᱵᱟᱭᱟ, ᱢᱤᱫ ᱱᱟᱠᱷᱟ ᱨᱮᱭᱟᱜ ᱵᱤᱨ ᱠᱚ ᱢᱟᱜ ᱪᱟᱵᱟᱭᱟ᱾ ᱱᱚᱝᱠᱟ ᱢᱤᱫ ᱛᱮ ᱠᱟᱹᱢᱤ ᱧᱮᱞ ᱠᱷᱟᱹᱛᱤᱨ ᱛᱮᱜᱮ ᱟᱵᱚ ᱫᱚ ᱤᱝᱨᱮᱡᱽ ᱟᱵᱚ ᱧᱮᱞᱛᱮ ᱦᱟᱦᱟᱲᱟ ᱞᱮᱱᱟ᱾ ᱟᱨ ᱚᱱᱟᱛᱮ ᱱᱚᱣᱟ ᱴᱚᱴᱷᱟ ᱠᱷᱚᱱ ᱚᱱᱟ ᱴᱚᱴᱷᱟ ᱵᱤᱨ ᱥᱟᱯᱷᱟ ᱞᱟᱹᱜᱤᱫ ᱠᱚ ᱤᱫᱤ ᱞᱮᱫ ᱵᱚᱱᱟ᱾ ᱟᱨ ᱚᱱᱟᱛᱮ ᱯᱟᱹᱦᱤᱞ ᱡᱟᱦᱟᱸ ᱚᱸᱰᱮ ᱵᱚᱱ ᱥᱟᱯᱷᱟ ᱞᱮᱫᱟ, ᱚᱱᱟ ᱫᱚ ᱫᱟᱢᱤᱱ ᱠᱚ ᱢᱮᱛᱟᱜ ᱠᱟᱱᱟ, ᱫᱟᱢᱤᱱ ᱤᱠᱳ᱾ ᱫᱟᱢᱤᱱ ᱤᱠᱳ ᱠᱟᱱᱟ ᱥᱟᱱᱛᱷᱟᱞ ᱯᱟᱨᱜᱟᱱᱟ ᱨᱮᱭᱟᱜ ᱟᱛᱢᱟ ᱫᱚ, ᱡᱤᱣᱤ ᱫᱚ, ᱡᱟᱦᱟᱸ ᱫᱚ 1366 ᱥᱠᱚᱭᱟᱨ ᱢᱟᱭᱤᱞ ᱨᱮ ᱚᱱᱟ ᱯᱷᱟᱹᱭᱞᱟᱹᱣ ᱢᱮᱱᱟᱜᱼᱟ, ᱡᱟᱦᱟᱸ ᱫᱚ ᱱᱤᱛᱚᱜ ᱯᱟᱹᱠᱩᱲ ᱨᱮᱭᱟᱜ ᱦᱤᱨᱚᱱᱯᱩᱨ, ᱟᱢᱲᱟᱯᱟᱲᱟ, ᱞᱤᱴᱤᱯᱟᱲᱟ ᱠᱟᱱᱟ᱾ ᱥᱟᱦᱮᱵᱽᱜᱚᱸᱡᱽ ᱨᱮᱭᱟᱜ ᱥᱟᱛᱴᱤ ᱯᱨᱚᱠᱷᱚᱸᱰ ᱢᱮᱱᱟᱜᱼᱟ, ᱜᱳᱰᱰᱟ ᱨᱮᱭᱟᱜ ᱵᱟᱨᱭᱟ, ᱵᱳᱣᱟᱨᱤᱡᱳᱲ, ᱥᱩᱱᱫᱚᱨᱯᱟᱦᱟᱲᱤ, ᱟᱨ ᱫᱩᱢᱠᱟᱹ ᱨᱮᱭᱟᱜ ᱠᱟᱴᱷᱤᱠᱩᱱᱰ ᱟᱨ ᱜᱳᱯᱤᱠᱟᱱᱫᱟᱨ᱾ ᱱᱚᱣᱟ ᱜᱮ ᱟᱥᱚᱞ ᱛᱮᱫ ᱫᱚ ᱠᱟᱱᱟ ᱥᱟᱱᱛᱟᱞ ᱯᱟᱨᱜᱟᱱᱟ ᱨᱮᱭᱟᱜ᱾ ᱟᱨ ᱱᱚᱸᱰᱮ ᱜᱮ ᱡᱚᱠᱷᱚᱱ ᱥᱟᱱᱛᱟᱞ ᱯᱟᱨᱜᱟᱱᱟ ᱫᱤᱥᱚᱢ ᱵᱮᱱᱟᱣ ᱮᱱᱟ ᱥᱟᱱᱛᱟᱞ ᱦᱩᱞ ᱠᱷᱟᱹᱛᱤᱨ ᱛᱮ, ᱥᱟᱱᱛᱟᱞ ᱦᱩᱞ ᱠᱷᱟᱹᱛᱤᱨ ᱛᱮᱜᱮ ᱥᱟᱱᱛᱟᱞ ᱯᱟᱨᱜᱟᱱᱟ ᱫᱤᱥᱚᱢ ᱵᱮᱱᱟᱣ ᱠᱟᱱᱟ, ᱱᱚᱣᱟ ᱫᱚ ᱥᱟᱱᱟᱢ ᱦᱚᱲ ᱵᱚᱱ ᱵᱟᱰᱟᱭ ᱜᱮᱭᱟ᱾ ᱟᱨ 22 ᱰᱤᱥᱮᱢᱵᱚᱨ 1855 ᱦᱤᱞᱳᱜ ᱤᱝᱨᱮᱡᱽ ᱫᱚ ᱵᱚᱛᱚᱨ ᱛᱮᱠᱚ ᱮᱢ ᱟᱠᱟᱣᱟᱫ ᱵᱚᱱᱟ ᱥᱟᱱᱛᱟᱞ ᱯᱟᱨᱜᱟᱱᱟ ᱫᱚ, ᱵᱚᱛᱚᱨ ᱛᱮ᱾ ᱱᱚᱝᱠᱟ ᱫᱚ ᱟᱵᱚ ᱥᱮᱫ ᱠᱷᱚᱱ ᱰᱤᱢᱟᱱᱰ ᱫᱚ ᱵᱟᱝ ᱛᱟᱦᱮᱸ ᱠᱟᱱᱟ ᱡᱮ ᱥᱟᱱᱛᱟᱞ ᱯᱟᱨᱜᱟᱱᱟ ᱫᱤᱥᱚᱢ ᱮᱢᱟᱣ ᱞᱮᱯᱮ, ᱫᱤᱥᱚᱢ ᱞᱮ ᱠᱷᱚᱡᱚᱜ ᱠᱟᱱᱟ, ᱪᱮᱫ ᱦᱚᱸ ᱵᱟᱝ ᱛᱟᱦᱮᱸ ᱠᱟᱱᱟ᱾ ᱟᱵᱚ ᱞᱟᱹᱲᱦᱟᱹᱭ ᱵᱚᱱ ᱠᱷᱚᱡᱚᱜ ᱠᱟᱱ ᱛᱟᱦᱮᱸ, ᱞᱟᱹᱲᱦᱟᱹᱭ ᱟᱨ ᱛᱟᱯᱟᱢ ᱜᱚᱡ ᱠᱚᱢᱟ᱾ ᱟᱨ ᱱᱚᱣᱟ ᱠᱚᱨᱮᱱ ᱠᱷᱚᱱ ᱦᱚᱸ ᱟᱵᱚᱨᱮᱱ ᱠᱚ ᱪᱟᱞᱟᱣ ᱠᱟᱱᱟ ᱟᱹᱜᱤᱞ ᱦᱟᱯᱲᱟᱢ ᱠᱚ᱾ ᱱᱚᱣᱟ ᱫᱚ ᱟᱞᱚᱯᱮ ᱢᱮᱱᱟ ᱵᱚᱞᱮ ᱱᱚᱛᱮᱱ ᱠᱚᱣᱟᱜ ᱠᱳᱭ ᱢᱟᱱᱮ ᱵᱷᱩᱢᱤᱠᱟ ᱵᱟᱹᱱᱩᱜᱼᱟ᱾ ᱜᱚᱴᱟ ᱱᱚᱣᱟ ᱵᱟᱸᱠᱩᱲᱟ, ᱯᱩᱨᱩᱞᱤᱭᱟ, ᱵᱚᱨᱫᱷᱚᱢᱟᱱ, ᱵᱤᱨᱵᱷᱩᱢ, ᱢᱟᱞᱫᱟ, ᱥᱟᱱᱟᱢ ᱴᱷᱮᱱ ᱠᱷᱚᱱ, ᱦᱟᱱᱟ ᱵᱤᱦᱟᱨ ᱠᱷᱚᱱ, ᱦᱟᱡᱟᱨᱤᱵᱟᱜᱽ ᱠᱷᱚᱱ, ᱵᱳᱠᱟᱨᱳ, ᱡᱟᱦᱟᱸ ᱛᱤᱱᱟᱹᱜ ᱵᱚᱱ ᱧᱮᱞ, ᱡᱚᱛᱚ ᱴᱷᱚᱡ ᱨᱮᱱ ᱟᱹᱜᱤᱞ ᱦᱟᱯᱲᱟᱢ ᱠᱚ ᱟᱵᱚᱨᱮᱱ ᱠᱚ ᱪᱟᱞᱟᱣ ᱠᱟᱱᱟ ᱠᱚ, ᱞᱟᱹᱲᱦᱟᱹᱭ ᱠᱟᱱᱟ, ᱜᱚᱡ ᱠᱟᱛᱮ ᱠᱚ ᱚᱸᱰᱮ ᱠᱚ ᱪᱟᱵᱟᱣ ᱠᱟᱱᱟ᱾ ᱱᱚᱣᱟ ᱢᱚᱦᱚᱨ ᱢᱮᱴᱟᱣ ᱠᱟᱱ ᱠᱚ, ᱱᱚᱣᱟ ᱟᱵᱚ ᱥᱟᱱᱟᱢ ᱦᱚᱲᱟᱜ ᱮᱱᱮᱢ ᱛᱮ ᱥᱟᱱᱛᱟᱞ ᱯᱟᱨᱜᱟᱱᱟ ᱫᱤᱥᱚᱢ ᱵᱮᱱᱟᱣ ᱠᱟᱱᱟ᱾ ᱱᱮᱛᱟᱨ ᱠᱤᱪᱷᱩ ᱯᱷᱮᱥᱵᱩᱠ ᱨᱮ ᱟᱨ ᱦᱳᱣᱟᱴᱥᱮᱯ ᱨᱮ ᱱᱚᱝᱠᱟ ᱠᱚ ᱢᱮᱱᱟ, ᱟᱞᱮ ᱥᱟᱱᱛᱟᱞ ᱯᱟᱨᱜᱟᱱᱟ ᱨᱮᱱ ᱠᱤᱪᱷᱩ ᱵᱚᱭᱦᱟ ᱢᱮᱱᱟᱜ ᱠᱚᱣᱟ, ᱮᱜᱮᱨ ᱠᱚᱣᱟ ᱠᱚ ᱵᱟᱦᱨᱮ ᱱᱟᱠᱷᱟ ᱨᱮᱱ, ᱡᱟᱦᱟᱸ ᱵᱟᱝᱜᱟᱞ ᱨᱮᱱ, ᱡᱟᱦᱟᱸ ᱩᱲᱤᱥᱥᱟ ᱨᱮᱱ ᱥᱮ ᱟᱥᱟᱢ ᱨᱮᱱ, ᱢᱮᱱ ᱠᱚ, "ᱟᱯᱮ ᱫᱚ ᱥᱚᱦᱨᱟᱭ ᱯᱮ, ᱟᱞᱮ ᱞᱮ ᱞᱟᱹᱲᱦᱟᱹᱭ ᱠᱟᱱ ᱛᱟᱦᱮᱱᱟ, ᱛᱚᱠᱷᱚᱱ ᱟᱯᱮ ᱫᱚ ᱥᱚᱦᱨᱟᱭ ᱯᱮ ᱢᱟᱱᱟᱣᱮᱫ ᱛᱟᱦᱮᱱᱟ", ᱚᱱᱠᱟᱱ ᱠᱟᱛᱷᱟ ᱫᱚ ᱵᱟᱝ ᱠᱟᱱᱟ᱾ ᱱᱚᱛᱮ ᱦᱚᱸ ᱟᱹᱢᱤᱞ ᱡᱷᱟᱹᱢᱤᱞ ᱦᱩᱭ ᱠᱟᱱᱟ, ᱱᱚᱛᱮᱱ ᱠᱚᱦᱚᱸ ᱵᱚᱱ ᱜᱚᱲᱚ ᱠᱟᱱᱟ᱾ ᱩᱱ ᱥᱚᱢᱚᱭ ᱨᱮᱱ ᱡᱟᱦᱟᱸ ᱤᱝᱨᱮᱡᱽ ᱠᱟᱱᱟ ᱠᱚ, ᱩᱱᱠᱩ ᱦᱟᱹᱛᱤ ᱠᱚ ᱠᱷᱚᱡ ᱟᱠᱟᱫ ᱠᱚᱣᱟ, ᱱᱚᱣᱟ ᱴᱚᱴᱷᱟ ᱠᱷᱚᱱ ᱦᱟᱹᱛᱤ ᱵᱷᱟᱲᱟ ᱠᱟᱛᱮ ᱠᱚ ᱤᱫᱤ ᱟᱠᱟᱫ ᱠᱚᱣᱟ, ᱯᱩᱨᱩᱞᱤᱭᱟ ᱠᱷᱚᱱ ᱵᱟᱸᱠᱩᱲᱟ ᱠᱷᱚᱱ ᱨᱮᱠᱚᱨᱰ ᱨᱮ ᱢᱮᱱᱟᱜᱼᱟ᱾ ᱟᱨ ᱱᱚᱸᱰᱮ ᱠᱚ ᱟᱭᱢᱟ ᱵᱤᱨ, ᱟᱭᱢᱟ ᱠᱚ ᱥᱟᱹᱦᱤᱫ ᱟᱠᱟᱱᱟ, ᱚᱱᱟ ᱨᱮᱭᱟᱜ ᱯᱩᱨᱟᱹ ᱢᱤᱫᱴᱮᱡ ᱥᱩᱪᱤ ᱜᱮ ᱦᱟᱸᱜ ᱢᱮᱱᱟᱜᱼᱟ, ᱡᱟᱦᱟᱸ ᱛᱤᱱᱟᱹᱜ ᱟᱵᱚ ᱵᱚᱱ ᱥᱮᱸᱫᱽᱨᱟ ᱧᱟᱢ ᱠᱟᱫᱟ᱾ ᱟᱫᱚ ᱚᱱᱟ ᱤᱭᱟᱹᱛᱮ ᱥᱟᱱᱟᱢ ᱦᱚᱲᱟᱜ ᱠᱩᱨᱩᱢᱩᱴᱩ ᱠᱟᱱᱟ, ᱥᱟᱱᱟᱢ ᱦᱚᱲᱟᱜ ᱡᱤᱣᱤ ᱫᱟᱱ ᱠᱟᱱᱟ ᱥᱟᱱᱛᱟᱞ ᱯᱟᱨᱜᱟᱱᱟ ᱵᱮᱱᱟᱣ ᱨᱮ, ᱚᱱᱟᱛᱮ ᱥᱟᱱᱟᱢ ᱦᱚᱲ ᱵᱷᱟᱹᱜᱤᱫᱟᱨ ᱠᱟᱱᱟ ᱵᱚᱱ ᱥᱟᱱᱛᱟᱞ ᱯᱟᱨᱜᱟᱱᱟ ᱵᱮᱱᱟᱣ ᱨᱮᱭᱟᱜ᱾ ᱱᱚᱣᱟ ᱛᱮᱦᱮᱧ ᱱᱚᱣᱟ ᱠᱟᱛᱷᱟ ᱤᱧ ᱢᱮᱱᱮᱫ ᱠᱟᱱᱟ ᱱᱚᱸᱰᱮ᱾ ᱟᱫᱚ ᱵᱚᱭᱦᱟ ᱠᱚ, ᱡᱟᱦᱟᱸ ᱥᱟᱱᱛᱟᱲ ᱯᱟᱨᱜᱟᱱᱟ ᱫᱤᱥᱚᱢ ᱡᱟᱦᱟᱸ ᱵᱮᱱᱟᱣ ᱮᱱ 22 ᱰᱤᱥᱮᱢᱵᱚᱨ 1855, ᱩᱱ ᱥᱚᱢᱚᱭ ᱫᱚ ᱚᱸᱰᱮ ᱢᱟᱨᱥᱟᱞ ᱞᱚ ᱞᱟᱹᱜᱩ ᱛᱟᱦᱮᱸ ᱠᱟᱱᱟ᱾ ᱢᱟᱨᱥᱟᱞ ᱞᱚ 10 ᱱᱚᱵᱷᱮᱢᱵᱚᱨ 1855 ᱦᱤᱞᱳᱜ ᱠᱚ ᱞᱟᱹᱜᱩ ᱞᱮᱫᱟ ᱟᱨ 25,000 ᱠᱷᱩᱝᱠᱷᱟᱨ ᱥᱚᱭᱱᱤᱠ ᱠᱚ ᱯᱷᱮᱰ ᱞᱮᱫ ᱠᱚᱣᱟ ᱥᱟᱱᱛᱟᱲ ᱯᱟᱨᱜᱟᱱᱟ ᱱᱚᱣᱟ ᱦᱩᱞ, ᱚᱱᱟ ᱡᱟᱦᱟᱸᱭ ᱠᱚ ᱫᱟᱵᱚᱱ ᱤᱭᱟᱹᱭᱮᱫ ᱛᱟᱦᱮᱱᱟ, ᱚᱱᱟ ᱫᱟᱵᱚᱱ ᱞᱟᱹᱜᱤᱫ ᱛᱮ᱾ ᱢᱮᱱᱠᱷᱟᱱ ᱮᱱᱛᱮ ᱨᱮᱦᱚᱸ ᱦᱩᱞ ᱫᱚ ᱵᱟᱝ ᱫᱟᱵᱚᱱ ᱞᱮᱱᱟ᱾ ᱮᱱᱛᱮ ᱨᱮᱦᱚᱸ ᱟᱜ ᱥᱟᱨ ᱠᱟᱹᱯᱤ ᱛᱟᱨᱣᱟᱲᱤ ᱵᱟᱝᱠᱚ ᱛᱷᱤᱨ ᱞᱮᱫᱟ᱾ ᱟᱨ ᱚᱱᱟ ᱤᱭᱟᱹᱛᱮ ᱵᱟᱫᱽᱫᱷᱚ ᱦᱩᱭᱱᱟ ᱱᱩᱠᱩ ᱚᱱᱟ ᱢᱟᱨᱥᱟᱞ ᱞᱚ ᱞᱟᱹᱜᱩ ᱛᱟᱦᱮᱱ ᱛᱩᱞᱩᱡ 22 ᱰᱤᱥᱮᱢᱵᱚᱨ 1855 ᱦᱤᱞᱳᱜ ᱵᱤᱨᱵᱷᱩᱢ ᱨᱮᱭᱟᱜ ᱡᱟᱦᱟᱸ ᱡᱟᱢᱛᱟᱲᱟ ᱠᱟᱱᱟ, ᱡᱟᱦᱟᱸ ᱫᱩᱢᱠᱟᱹ ᱠᱟᱱᱟ, ᱫᱩᱢᱠᱟᱹ ᱨᱮᱭᱟᱜ ᱡᱟᱦᱟᱸ ᱫᱟᱹᱠᱷᱤᱱ ᱱᱟᱠᱷᱟ ᱯᱩᱨᱩᱵ ᱱᱟᱠᱷᱟ ᱠᱟᱱᱟ, ᱡᱟᱦᱟᱸ ᱥᱟᱦᱮᱵᱽᱜᱚᱸᱡᱽ ᱨᱮᱭᱟᱜ ᱯᱩᱨᱩᱵ ᱱᱟᱠᱷᱟ ᱫᱟᱹᱠᱷᱤᱱ ᱱᱟᱠᱷᱟ ᱯᱩᱨᱟᱹ ᱱᱚᱣᱟ ᱵᱤᱨᱵᱷᱩᱢ ᱡᱤᱞᱟᱹ ᱠᱟᱱᱟ᱾ ᱟᱨ ᱦᱟᱱᱟ ᱡᱟᱦᱟᱸ ᱜᱳᱰᱰᱟ ᱨᱮᱭᱟᱜ ᱡᱟᱦᱟᱸ ᱵᱚᱱ ᱧᱮᱞᱮᱫ ᱠᱟᱱᱟ ᱫᱩᱢᱠᱟ ᱨᱮᱭᱟᱜ ᱩᱛᱛᱚᱨ ᱱᱟᱠᱷᱟ ᱟᱨ ᱫᱮᱣᱜᱷᱚᱨ ᱡᱤᱞᱟᱹ, ᱱᱚᱣᱟ ᱫᱚ ᱵᱷᱟᱜᱚᱞᱯᱩᱨ ᱡᱤᱞᱟᱹ ᱛᱟᱦᱮᱸ ᱠᱟᱱᱟ᱾ ᱱᱚᱣᱟ ᱡᱟᱦᱟᱸ ᱞᱟᱹᱦᱩ ᱞᱩᱦᱟᱱ ᱦᱩᱭ ᱠᱟᱱ ᱛᱟᱦᱮᱱᱟ ᱞᱟᱹᱲᱦᱟᱹᱭ ᱛᱮ, ᱚᱱᱟ ᱴᱚᱴᱷᱟ ᱜᱮᱫ ᱵᱷᱮᱜᱟᱨ ᱠᱟᱛᱮ ᱥᱟᱱᱛᱷᱟᱞ ᱧᱩᱛᱩᱢ ᱛᱮ ᱥᱟᱱᱛᱷᱟᱞ ᱯᱟᱨᱜᱟᱱᱟ ᱡᱤᱞᱟᱹ ᱠᱚ ᱵᱮᱱᱟᱣ ᱠᱮᱫᱟ 22 ᱰᱤᱥᱮᱢᱵᱚᱨ 1855᱾ ᱟᱨ ᱯᱟᱹᱦᱤᱞ ᱠᱟᱹᱱᱩᱱ ᱠᱚ ᱚᱞ ᱠᱮᱫᱟ ᱮᱱ act two remove Santhal Pargana act 1855 ᱨᱮᱭᱟᱜ ᱡᱟᱦᱟᱸ ᱠᱟᱹᱱᱩᱱ ᱠᱟᱱᱟ, ᱚᱱᱟ ᱠᱚ ᱵᱮᱠᱠᱷᱟ ᱟᱠᱟᱫ, ᱚᱱᱟ ᱠᱚ ᱢᱮᱱ ᱠᱟᱜᱼᱟ ᱥᱟᱱᱛᱷᱟᱞ ᱯᱟᱨᱜᱟᱱᱟ ᱮᱠᱴ 1855 ᱫᱚ ᱪᱮᱫ ᱠᱟᱱᱟ? ᱚᱱᱟ ᱨᱮᱭᱟᱜ ᱜᱮ ᱠᱟᱹᱱᱩᱱ ᱱᱚᱢᱵᱚᱨ 37 ᱞᱮᱠᱟᱛᱮ ᱥᱟᱱᱛᱟᱞ ᱯᱟᱨᱜᱟᱱᱟ ᱡᱤᱞᱟᱹ ᱵᱮᱱᱟᱣ ᱠᱟᱱᱟ᱾ ᱚᱱᱟ ᱨᱮᱜᱮ ᱠᱚ ᱚᱞ ᱟᱠᱟᱫ, an act to remove the operation of the general law and regulation from the districts inhabited by Santals and others and place the same under the officer, especially ᱵᱚᱞᱮ ᱚᱱᱟ ᱞᱟᱹᱜᱤᱫ ᱛᱮ ᱡᱟᱦᱟᱸᱭ ᱠᱚ ᱵᱮᱱᱟᱣ ᱟᱠᱟᱫᱮᱭᱟ᱾ ᱢᱟᱱᱮ ᱱᱚᱸᱰᱮ ᱠᱷᱚᱱ ᱩᱱ ᱥᱚᱢᱚᱭ ᱨᱮᱭᱟᱜ ᱵᱟᱝᱜᱟᱞ ᱨᱮᱭᱟᱜ ᱡᱟᱦᱟᱸ ᱠᱟᱹᱱᱩᱱ ᱪᱟᱞᱟᱜ ᱠᱟᱱ ᱛᱟᱦᱮᱱᱟ, ᱵᱟᱝᱜᱟᱞ ᱴᱚᱴᱷᱟ ᱨᱮ, ᱚᱱᱟ ᱠᱟᱹᱱᱩᱱ ᱟᱨ ᱤᱝᱨᱮᱡᱽ ᱥᱚᱨᱠᱟᱨᱟᱜ ᱡᱟᱦᱟᱸ ᱠᱟᱹᱱᱩᱱ ᱪᱟᱞᱟᱜ ᱠᱟᱱ ᱛᱟᱦᱮᱱᱟ, ᱥᱮᱱᱴᱨᱟᱞ ᱠᱟᱹᱱᱩᱱ, ᱚᱱᱟ ᱫᱚ ᱱᱚᱣᱟ ᱴᱚᱴᱷᱟ ᱠᱷᱚᱱ ᱫᱚᱠᱚ ᱨᱟᱠᱟᱵ ᱠᱮᱫᱟ᱾ ᱟᱨ ᱱᱚᱸᱰᱮ ᱫᱚ ᱱᱚᱝᱠᱟᱱᱟᱜ ᱢᱤᱫᱴᱮᱡ ᱚᱯᱷᱤᱥᱟᱨ ᱠᱚ ᱱᱤᱭᱩᱠᱛ ᱠᱮᱫᱮᱭᱟ ᱟᱨ ᱠᱚ ᱢᱮᱛᱟᱭ ᱠᱟᱱᱟ, ᱱᱚᱸᱰᱮᱱᱟᱜ ᱟᱹᱱ ᱠᱟᱹᱱᱩᱱ ᱪᱮᱫ ᱞᱮᱠᱟᱛᱮ ᱪᱟᱞᱟᱜᱼᱟ, ᱱᱚᱸᱰᱮᱱᱟᱜ ᱥᱟᱥᱚᱱ ᱵᱮᱵᱚᱥᱛᱷᱟ, ᱱᱚᱣᱟ ᱥᱟᱱᱛᱟᱞ ᱯᱟᱨᱜᱟᱱᱟ ᱪᱮᱫ ᱞᱮᱠᱟᱛᱮ ᱪᱟᱞᱟᱜᱼᱟ, ᱚᱱᱟ ᱞᱟᱹᱜᱤᱫ ᱛᱮ ᱢᱟ ᱵᱮᱵᱚᱥᱛᱷᱟᱭ ᱯᱮ᱾ ᱚᱱᱟᱛᱮ ᱯᱩᱱ ᱨᱚᱠᱚᱢ ᱚᱯᱷᱤᱥᱟᱨ ᱠᱚ ᱵᱟᱦᱟᱞ ᱠᱮᱫ ᱠᱚᱣᱟ, ᱢᱤᱫᱴᱮᱡ ᱥᱟᱵ ᱮᱥᱤᱥᱴᱮᱱᱴ, ᱮᱥᱤᱥᱴᱮᱱᱴ, ᱰᱤᱯᱴᱤ ᱠᱚᱢᱤᱥᱚᱱᱟᱨ ᱟᱨ ᱠᱚᱢᱤᱥᱚᱱᱟᱨ᱾ ᱱᱤᱛᱚᱜ ᱫᱚ ᱩᱱᱠᱩ ᱜᱮ ᱥᱤᱳ, ᱮᱥᱰᱤᱳ, ᱰᱤᱥᱤ, ᱠᱚᱢᱤᱥᱚᱱᱟᱨ ᱵᱚᱱ ᱢᱮᱛᱟᱣ ᱠᱟᱱᱟ᱾ ᱩᱱᱠᱩ ᱫᱚ ᱥᱟᱱᱛᱟᱞ ᱚᱯᱷᱤᱥᱟᱨ ᱠᱚ ᱢᱮᱛᱟᱣ ᱠᱚ ᱠᱟᱱᱟ᱾ ᱚᱞ ᱨᱮ ᱢᱮᱱᱟᱜᱼᱟ, ᱱᱚᱣᱟ ᱠᱚ ᱠᱩᱫᱩᱢ ᱠᱟᱹᱦᱱᱤ ᱵᱟᱹᱧ ᱨᱚᱲ ᱮᱫᱟ᱾ ᱚᱱᱟ ᱨᱮᱠᱚ ᱢᱮᱱ ᱠᱟᱫᱟ,